ᱡᱚᱦᱟᱨ ᱜᱮ ᱥᱟᱱᱟᱢ ᱠᱚ ᱛᱮᱦᱮᱧᱟᱜ ᱵᱞᱚᱜ ᱨᱮ᱾ ᱟᱥᱚᱜ ᱠᱟᱹᱱᱟᱹᱧ ᱡᱚᱛᱚ ᱠᱚ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧ ᱫᱚ ᱢᱤᱫᱴᱮᱱ ᱟᱹᱰᱤ ᱱᱟᱯᱟᱭ ᱢᱤᱫᱴᱮᱱ ᱡᱤᱱᱤᱥ ᱮᱠᱥᱯᱤᱨᱤᱭᱮᱱᱥ ᱞᱟᱹᱜᱤᱫ ᱤᱧ ᱦᱮᱡ ᱟᱠᱟᱱ ᱛᱟᱵᱚᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱚᱞ ᱢᱮᱱᱟᱜᱼᱟ ᱡᱚᱜᱚᱫᱤᱥ ᱦᱚᱞ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ, ᱡᱚᱜᱚᱫᱤᱥ ᱦᱚᱞ ᱚᱞ ᱢᱮᱱᱟᱜᱼᱟ᱾ ᱱᱚᱰᱮ ᱦᱮᱡ ᱟᱠᱟᱱ ᱛᱟᱵᱚᱱᱟ᱾ ᱟᱨ ᱱᱚᱰᱮ ᱫᱚ ᱛᱮᱦᱮᱧ ᱜᱟᱭᱟᱱ ᱨᱮᱭᱟᱜ ᱥᱳ ᱢᱮᱱᱟᱜᱼᱟ, ᱰᱨᱟᱢᱟ ᱡᱟᱦᱟᱸ ᱠᱚ ᱢᱮᱛᱟᱜ ᱠᱟᱱᱟ᱾ ᱮᱠᱪᱩᱭᱮᱞᱤ ᱱᱚᱣᱟ ᱛᱷᱤᱭᱮᱴᱟᱨ ᱴᱨᱮᱰᱤᱥᱚᱱ ᱥᱮ ᱜᱟᱭᱟᱱ ᱴᱨᱮᱰᱤᱥᱚᱱ ᱫᱚ ᱮᱠᱪᱩᱭᱮᱞᱤ ᱠᱳᱞᱠᱟᱛᱟ ᱨᱮ ᱡᱟᱹᱥᱛᱤ ᱢᱮᱱᱟᱜᱼᱟ, ᱠᱟᱹᱴᱤᱡ ᱢᱟᱹᱴᱤᱡ ᱴᱟᱣᱩᱱᱥ ᱨᱮ ᱫᱚ ᱩᱱᱟᱹᱜ ᱵᱟᱹᱱᱩᱜᱼᱟ᱾ ᱧᱮᱞ ᱦᱩᱭᱩᱜ ᱠᱟᱱᱟ, ᱟᱹᱰᱤ ᱫᱤᱱ ᱛᱟᱭᱚᱢ ᱰᱨᱟᱢᱟ ᱧᱮᱞ ᱦᱩᱭᱩᱜᱼᱟ, ᱮᱠᱥᱯᱤᱨᱤᱭᱮᱱᱥ ᱦᱩᱭᱩᱜᱼᱟ᱾ ᱚᱱᱟ ᱵᱚᱱ ᱧᱮᱞ ᱫᱟᱲᱮᱭᱟᱜ ᱠᱟᱱᱟ, ᱟᱹᱰᱤᱜᱟᱱ ᱱᱚᱰᱮ ᱯᱷᱞᱮᱠᱥ ᱠᱚ ᱢᱮᱱᱟᱜᱼᱟ᱾ ᱱᱚᱜᱼᱚᱭ ᱟᱨ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱚᱣᱟ ᱵᱞᱚᱜ, ᱟᱹᱰᱤ ᱨᱟᱹᱥᱠᱟᱹ ᱯᱮ ᱵᱩᱡᱟ ᱟᱯᱮ ᱦᱚᱸ᱾ हाँ, एकदम। ᱟᱨ ᱱᱚᱜᱼᱚᱭ ᱚᱞᱨᱮᱰᱤ ᱴᱤᱠᱤᱴ ᱤᱧ ᱧᱟᱢ ᱠᱟᱫ ᱛᱟᱵᱚᱱᱟ, ᱱᱚᱜᱼᱚᱭ ᱧᱮᱞ ᱛᱟᱵᱚᱱ ᱯᱮ, ᱴᱤᱠᱤᱴ ᱧᱟᱢ ᱦᱩᱭ ᱠᱟᱱᱟ᱾ ᱱᱚᱜᱼᱚᱭ ᱴᱤᱠᱤᱴ ᱧᱟᱢ ᱦᱩᱭ ᱠᱟᱱᱟ᱾ ᱟᱨ ᱱᱚᱰᱮ ᱦᱮᱡ ᱮᱱᱟ ᱵᱤᱥᱮᱥ ᱠᱟᱨᱚᱱ ᱫᱚ ᱦᱩᱭᱩᱜ ᱠᱟᱱᱟ, ᱤᱧ ᱨᱮ ᱢᱤᱫᱴᱟᱝ ᱜᱟᱛᱮ, ᱠᱚᱞᱮᱡᱽ ᱨᱮ ᱢᱤᱫ ᱥᱟᱶ ᱛᱮᱞᱮ ᱯᱟᱲᱦᱟᱜ ᱠᱟᱱ ᱛᱟᱦᱮᱱᱟ, ᱢᱤᱫᱴᱟᱝ ᱠᱞᱟᱥᱢᱮᱴ, ᱩᱱᱤ ᱦᱚᱸ ᱱᱚᱣᱟ ᱜᱟᱭᱟᱱ ᱥᱟᱶ ᱡᱚᱲᱟᱣ ᱢᱮᱱᱟᱭᱟ᱾ ᱩᱱᱤ ᱦᱚᱸ ᱮᱠᱴᱤᱝ ᱟᱭ, ᱮᱠᱴᱟᱨ ᱠᱟᱱᱟᱭ ᱰᱨᱟᱢᱟ ᱨᱮᱱ᱾ ᱟᱨ ᱩᱱᱤᱭᱟᱜ ᱱᱮᱦᱚᱨ ᱞᱮᱠᱟ ᱛᱮᱜᱮ ᱱᱚᱰᱮ ᱦᱮᱡ ᱦᱩᱭᱩᱜ ᱠᱟᱱᱟ᱾ ᱧᱮᱞ ᱦᱩᱭᱩᱜᱼᱟ ᱚᱠᱟ ᱞᱮᱠᱟ ᱤᱧ ᱨᱮᱱ ᱜᱟᱛᱮᱭ ᱮᱠᱴᱤᱝᱟ᱾ ᱧᱮᱞ ᱦᱩᱭᱩᱜᱼᱟ ᱩᱱᱠᱩᱣᱟᱜ ᱜᱨᱩᱯ ᱚᱠᱟ ᱞᱮᱠᱟ ᱢᱮᱱᱟᱜ ᱛᱟᱠᱚᱣᱟ ᱚᱱᱟ᱾ ᱱᱤᱛᱚᱜ ᱵᱚᱞᱚ ᱦᱩᱭ ᱞᱮᱱ ᱜᱮ ᱦᱚᱞ ᱚᱲᱟᱜ ᱥᱮᱫ ᱜᱮ᱾ ᱱᱚᱜᱼᱚᱭ ᱧᱮᱞᱚᱜ ᱠᱟᱱᱟ᱾ ᱴᱷᱤᱠ ᱟᱪᱷᱮ᱾ ᱟᱨ ᱠᱟᱹᱴᱤᱡ ᱛᱟᱭᱚᱢ ᱜᱮ ᱮᱦᱚᱵᱚᱜᱼᱟ ᱰᱨᱟᱢᱟ᱾ ᱚᱞᱨᱮᱰᱤ ᱦᱚᱞ ᱚᱲᱟᱜ ᱨᱮ ᱵᱚᱞᱚ ᱦᱩᱭᱱᱟ, ᱧᱮᱞ ᱫᱟᱲᱮᱭᱟᱜ ᱠᱟᱱᱟ ᱵᱚᱱ᱾ ᱟᱨ ᱱᱚᱰᱮ ᱚᱰᱤᱭᱮᱱᱥ ᱠᱚ ᱚᱞᱨᱮᱰᱤ ᱠᱚ ᱦᱮᱡ ᱥᱮᱴᱮᱨ ᱟᱠᱟᱱᱟ᱾ ᱱᱚᱜᱼᱚᱭ ᱟᱨ ᱢᱤᱫ ᱥᱟᱶᱛᱮ ᱯᱮᱭᱟ ᱰᱨᱟᱢᱟ ᱦᱩᱭᱩᱜᱼᱟ᱾ ᱮᱠᱪᱩᱭᱮᱞᱤ ᱱᱚᱣᱟ ᱠᱚᱫᱚ ᱠᱟᱹᱴᱤᱡ ᱠᱟᱹᱴᱤᱡ ᱰᱨᱟᱢᱟ ᱠᱟᱱᱟ᱾ ᱛᱷᱤᱭᱮᱴᱟᱨ ᱨᱮᱭᱟᱜ ᱰᱨᱟᱢᱟ ᱫᱚ ᱱᱚᱝᱠᱟᱱ ᱠᱟᱱᱟ, ᱱᱚᱣᱟ ᱠᱚ ᱰᱨᱟᱢᱟ ᱨᱮᱫᱚ ᱡᱟᱦᱟᱸ ᱫᱚ ᱠᱚᱱᱴᱮᱢᱯᱳᱨᱟᱨᱤ ᱤᱥᱩᱥ ᱢᱮᱱᱟᱜᱼᱟ, ᱚᱱᱟ ᱠᱚ ᱤᱥᱩᱥ ᱤᱫᱤ ᱠᱟᱛᱮ ᱜᱮ ᱱᱚᱣᱟ ᱠᱚ ᱰᱨᱟᱢᱟ ᱨᱮᱭᱟᱜ ᱯᱞᱚᱴ ᱫᱚ᱾ ᱟᱨ ᱱᱚᱣᱟ ᱠᱚ ᱛᱷᱤᱭᱮᱴᱟᱨ ᱜᱨᱩᱯ ᱫᱚ ᱱᱚᱣᱟ ᱠᱚᱱᱴᱮᱢᱯᱳᱨᱟᱨᱤ ᱡᱟᱦᱟᱸ ᱠᱚ ᱤᱥᱩ ᱠᱟᱱᱟ ᱥᱳᱥᱟᱭᱴᱤ ᱨᱮᱭᱟᱜ, ᱚᱱᱟ ᱠᱚ ᱰᱟᱭᱨᱮᱠᱴᱞᱤ ᱤᱱᱰᱟᱭᱨᱮᱠᱴᱞᱤ ᱟᱨᱴ ᱯᱷᱚᱨᱢ ᱛᱟᱞᱟᱛᱮ ᱯᱟᱨᱯᱷᱚᱨᱢᱮᱱᱥ ᱟᱠᱚ ᱟᱨ ᱪᱮᱫ᱾ ᱟᱨ ᱱᱚᱣᱟ ᱯᱟᱨᱯᱷᱚᱨᱢᱮᱱᱥ ᱨᱮᱫᱚ ᱧᱮᱞᱚᱜᱼᱟ ᱮᱠᱴᱤᱝ ᱠᱚᱨᱮ ᱢᱟᱱᱮ ᱨᱤᱭᱮᱞᱤᱴᱤ ᱛᱟᱦᱮᱱᱟ ᱟᱨ ᱪᱮᱫ, ᱢᱟᱱᱮ ᱨᱤᱭᱮᱞ ᱮᱠᱴᱤᱝ ᱨᱮᱱᱟᱜ ᱢᱤᱫᱴᱟᱝ ᱟᱵᱚ ᱯᱷᱤᱪᱟᱨᱥ ᱵᱚᱱ ᱧᱮᱞ ᱫᱟᱲᱮᱭᱟᱜᱼᱟ᱾ ᱱᱚᱣᱟ ᱢᱤᱫᱴᱟᱝ ᱟᱹᱰᱤ ᱱᱟᱯᱟᱭ ᱡᱤᱱᱤᱥ ᱠᱟᱱᱟ᱾ সময় পুরুলিয়ার মানুষ হলের টিকিট কেটে নাটক দেখা ভুলে গেছিলেন। বহুদিন আগে হতো। একটা সময় পুরুলিয়ায় নাটকের একটা বিরাট ঐতিহ্য আছে। আজ থেকে 150 বছর আগে যখন বাংলা রঙ্গালয় শুরু হলো, তার 10 বছরের মধ্যেই পুরুলিয়ার বুকেও সেই নাট্য প্রবাহ তার জায়গা করে নিয়েছিল। কিন্তু সেই ধারা একটা সময় স্তিমিত হয়ে গেছিল। আর সেই স্তিমিত ধারাকে পুরুলিয়ার দর্শকদের, নাট্যমোদী দর্শকদের কাছে নিয়ে আসার প্রচেষ্টায় তৈরি হয়েছিল চলমান নাট্যগোষ্ঠী 2000। আমার প্রেমে পাগল করেছিলাম। তীর চালিয়ে, প্রেমের তীর। ডেলিভারি বয় সেজে আমার প্রতিশোধ নেওয়া হয়ে গেছে। এবার আমি চললাম। এই, কোথায় যাবি? তোকে আজ আমি শেষ করে দেবো। দাঁড়াও। কৃষ্ণেন্দু, একটু একটু মঞ্চে আয়। কৃষ্ণেন্দুকে আপনারা সবাই চেনেন, কৃষ্ণেন্দু দাস, চলমানের অন্যতম মাথা। এরপর ও বাকিটা করবে। আমি শুধু এবার কলাকুশলীদের পরিচয় করিয়ে দিই। প্রথমেই যুধিষ্ঠির, আমি ওদের হাতেই মাইক দিচ্ছি। আমি এই নাটকে যুধিষ্ঠিরের অভিনয়ে আছি। আমার নাম সুশীল কুইরি, একজন নাট্যপ্রেমী। নমস্কার, আমার নাম শেখ আদনান। আমি এই নাটকে নতুন আইন চাই করেছেন জারি। ᱱᱤᱛᱚᱜ ᱢᱩᱪᱟᱹᱫ ᱮᱱᱟ᱾ ᱧᱮᱞ ᱫᱟᱲᱮᱭᱟᱜ ᱠᱟᱱᱟ ᱱᱤᱛᱚᱜ ᱚᱰᱤᱭᱮᱱᱥ ᱠᱚ ᱨᱩᱣᱟᱹᱲ ᱠᱟᱱᱟ ᱠᱚ, ᱱᱚᱜᱼᱚᱭ ᱦᱚᱞ ᱠᱷᱚᱱ ᱠᱚ ᱩᱰᱩᱠᱚᱜ ᱠᱟᱱ ᱛᱟᱵᱚᱱᱟ᱾ ᱟᱨ ᱥᱟᱹᱨᱤᱜᱮ ᱰᱨᱟᱢᱟ ᱫᱚ ᱟᱹᱰᱤ ᱱᱟᱯᱟᱭ ᱦᱩᱭ ᱠᱟᱱᱟ᱾ ᱟᱨ ᱱᱚᱣᱟ ᱱᱟᱯᱟᱭ ᱰᱨᱟᱢᱟ ᱛᱟᱞᱟᱛᱮ ᱟᱹᱰᱤ ᱢᱚᱡᱽ ᱥᱚᱢᱟᱡᱽ ᱨᱮᱱᱟᱜ ᱱᱤᱛᱚᱜ ᱡᱟᱦᱟᱸ ᱨᱟᱡᱽᱱᱳᱭᱛᱤᱠ, ᱥᱟᱢᱟᱡᱤᱠ ᱡᱟᱦᱟᱸ ᱪᱟᱞᱟᱜ ᱠᱟᱱ ᱛᱟᱵᱚᱱᱟ, ᱚᱱᱟ ᱜᱮᱠᱚ ᱩᱫᱩᱜ ᱥᱚᱫᱚᱨ ᱠᱟᱫᱟ᱾ ᱱᱟᱯᱟᱭ ᱵᱩᱡᱷᱟᱹᱣ ᱮᱱᱟ᱾